ᱡᱚᱦᱟᱨ᱾ ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱤᱦᱤᱧ ᱫᱚ ᱤᱧ ᱫᱚ ᱞᱟᱞᱚᱪ ᱨᱮᱭᱟᱜ ᱤᱭᱟᱹᱛᱮ ᱜᱚᱞᱯᱷᱚᱧ ᱟᱸᱡᱚᱢ ᱟᱯᱮ ᱠᱟᱱᱟ᱾ ᱢᱤᱫᱴᱮᱡ ᱟᱹᱛᱩ ᱨᱮ ᱵᱟᱨ ᱵᱚᱭᱦᱟ ᱠᱤᱱ ᱛᱟᱦᱮᱸ ᱠᱟᱱᱟ᱾ ᱩᱱᱠᱤᱱ ᱫᱚ ᱞᱟᱹᱴᱩᱭᱤᱡ ᱵᱚᱭᱦᱟ ᱫᱚ ᱠᱤᱥᱟᱹᱬ ᱜᱮ ᱛᱟᱦᱮᱸ ᱠᱟᱱᱟ ᱟᱨ ᱢᱤᱫᱴᱮᱡ ᱠᱩᱲᱤ ᱜᱤᱫᱽᱨᱟᱹᱭ ᱛᱟᱦᱮᱸ ᱠᱟᱱ ᱛᱟᱭᱟ᱾ ᱟᱨ ᱠᱟᱹᱴᱤᱡ ᱵᱚᱭᱦᱟ ᱫᱚ ᱟᱹᱰᱤ ᱨᱮᱸᱜᱮᱡ ᱮ ᱛᱟᱦᱮᱸ ᱠᱟᱱᱟ, ᱟᱹᱰᱤ ᱟᱸᱴ ᱨᱮᱸᱜᱮᱡ᱾ ᱩᱱᱤ ᱨᱮᱱ ᱫᱚ ᱯᱮᱭᱟ ᱠᱩᱲᱤ ᱜᱤᱫᱽᱨᱟᱹ ᱠᱚ ᱛᱟᱦᱮᱸ ᱠᱟᱱ ᱛᱟᱭᱟ᱾ ᱟᱫᱚ ᱢᱤᱫ ᱫᱤᱱ ᱫᱚ ᱚᱱᱟ ᱟᱹᱛᱩ ᱨᱮ ᱥᱚᱨᱦᱟᱭ ᱦᱮᱡ ᱮᱱᱟ, ᱥᱚᱨᱦᱟᱭ ᱛᱤᱭᱳᱜ ᱮᱱᱟ᱾ ᱟᱫᱚ ᱥᱚᱨᱦᱟᱭ ᱨᱮ ᱜᱚᱴᱟ ᱟᱹᱛᱩ ᱟᱹᱰᱤ ᱟᱸᱴ ᱨᱟᱹᱥᱠᱟᱹ ᱟᱨ ᱠᱩᱥᱤ ᱛᱮᱠᱚ ᱠᱟᱴᱟᱣᱮᱫ ᱠᱟᱱ ᱛᱟᱦᱮᱸ ᱠᱟᱱᱟ᱾ ᱠᱤᱱᱛᱩ ᱠᱟᱹᱴᱤᱡ ᱵᱚᱭᱦᱟ ᱴᱷᱮᱡ ᱫᱚ ᱡᱚᱢ ᱞᱟᱹᱜᱤᱫ ᱦᱚᱸ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱟᱫᱚ ᱩᱱᱤ ᱫᱚ ᱦᱩᱫᱤᱥ ᱠᱮᱫᱟ, ᱪᱟᱞᱟᱜ ᱤᱧ ᱫᱟᱫᱟ ᱴᱷᱮᱡ ᱛᱷᱚᱲᱟ ᱯᱚᱭᱥᱟᱧ ᱠᱚᱭ ᱟᱹᱜᱩᱭᱮᱭᱟ᱾ ᱟᱫᱚ ᱩᱱᱤ ᱫᱚ ᱟᱡ ᱫᱟᱫᱟ ᱴᱷᱮᱡ ᱮ ᱪᱟᱞᱟᱣ ᱮᱱᱟ ᱟᱨ ᱯᱚᱭᱥᱟᱭ ᱠᱚᱭᱮ ᱠᱟᱱᱟ᱾ ᱠᱤᱱᱛᱩ ᱩᱱᱤ ᱫᱚ, ᱟᱡ ᱫᱟᱫᱟ ᱫᱚ ᱩᱱᱤ ᱫᱚ ᱯᱚᱭᱥᱟ ᱵᱟᱭ ᱮᱢᱟ ᱫᱮᱭᱟ᱾ ᱤᱱᱠᱟ ᱛᱮᱜᱮ ᱮᱠᱮᱱ ᱛᱤᱭ ᱨᱩᱣᱟᱹᱲ ᱠᱮᱫᱮᱭᱟ᱾ ᱟᱫᱚ ᱩᱱ ᱡᱚᱠᱷᱚᱡ ᱩᱱᱤ ᱫᱚ ᱵᱟᱭ ᱮᱢᱟᱫᱮ ᱠᱷᱟᱡ ᱪᱮᱫ ᱮ ᱪᱤᱠᱟᱹᱭᱟ? ᱟᱫᱚ ᱚᱲᱟᱜ ᱮ ᱨᱩᱣᱟᱹᱲᱚᱜ ᱠᱟᱱ ᱛᱟᱦᱮᱸ ᱠᱟᱱᱟ᱾ ᱟᱫᱚ ᱦᱚᱨ ᱨᱮ ᱢᱤᱫᱴᱮᱡ ᱮᱠᱟᱞᱛᱮ ᱟᱹᱰᱤ ᱦᱟᱲᱟᱢ ᱦᱚᱲ ᱢᱤᱫᱴᱮᱡ ᱥᱟᱦᱟᱱ ᱵᱚᱡᱷᱟ ᱤᱭᱟᱹ ᱠᱟᱛᱮ ᱚᱸᱰᱮᱭ ᱛᱤᱸᱜᱩ ᱟᱠᱟᱱ ᱛᱟᱦᱮᱱᱟ ᱦᱚᱨ ᱨᱮ᱾ ᱟᱫᱚ ᱩᱱᱤ ᱦᱟᱲᱟᱢ ᱫᱚ ᱩᱱᱤ ᱦᱚᱲ, ᱩᱱᱤ ᱠᱟᱹᱴᱤᱡ ᱵᱚᱭᱦᱟᱭ ᱠᱩᱞᱤ ᱠᱮᱫᱮᱭᱟ, ᱢᱮᱱᱫᱟ, "ᱵᱟᱹᱵᱩ, ᱟᱢ ᱢᱟ ᱟᱹᱰᱤ ᱫᱩᱠᱮᱢ ᱧᱮᱞᱚᱜ ᱠᱟᱱ, ᱥᱚᱨᱦᱟᱭ ᱨᱮᱢᱟ ᱟᱹᱰᱤ ᱨᱟᱹᱥᱠᱟᱹ ᱛᱟᱦᱮᱱ ᱨᱮᱭᱟᱜ ᱤᱭᱟᱹ ᱠᱟᱛᱷᱟ ᱛᱟᱦᱮᱸ ᱠᱟᱱ᱾" ᱟᱫᱚ ᱩᱱᱤᱭ ᱢᱮᱛᱟ ᱫᱮᱭᱟ, "ᱪᱮᱫ ᱨᱮᱭᱟᱜ ᱠᱩᱥᱤ ᱢᱟᱨᱟᱢᱵᱟ? ᱤᱧᱟᱹᱜ ᱚᱲᱟᱜ ᱨᱮ ᱡᱚᱢ ᱜᱮ ᱵᱟᱹᱱᱩᱜᱼᱟ᱾ ᱤᱧ ᱵᱟᱹᱦᱩ, ᱤᱧ ᱨᱮᱱ ᱜᱤᱫᱽᱨᱟᱹ ᱨᱮᱸᱜᱮᱡ ᱛᱮ ᱢᱮᱱᱟᱜ ᱠᱚᱣᱟ ᱟᱨ ᱤᱧ ᱪᱮᱫ ᱦᱚᱸ ᱵᱟᱹᱧ ᱪᱮᱠᱟ ᱫᱟᱲᱮᱭᱟᱜ ᱠᱟᱱᱟ᱾" ᱟᱫᱚ ᱩᱱᱤ ᱦᱟᱲᱟᱢ ᱩᱱᱤ ᱢᱮᱛᱟ ᱫᱮᱭᱟ, "ᱟᱢ ᱤᱧ ᱜᱚᱲᱚᱣᱟᱹᱧ ᱢᱮ, ᱱᱤᱭᱟᱹ ᱥᱟᱦᱟᱱ ᱤᱧᱟᱹᱜ ᱚᱲᱟᱜ ᱛᱮ ᱤᱫᱤ ᱦᱚᱴᱚᱣᱟᱹᱧ ᱢᱮ, ᱟᱨ ᱟᱢ ᱢᱤᱫᱴᱮᱡ ᱡᱤᱱᱤᱥᱤᱧ ᱮᱢᱟᱢᱟ, ᱚᱱᱟᱛᱮ ᱟᱢ ᱫᱚ ᱟᱢ ᱠᱤᱥᱟᱹᱲᱚᱜ ᱟᱢ᱾" ᱟᱫᱚ ᱩᱱ ᱡᱚᱠᱷᱚᱡ ᱩᱱᱤ ᱫᱚ ᱪᱮᱫ ᱮ ᱪᱤᱠᱟᱹ ᱠᱮᱫᱟ? ᱚᱱᱟ ᱥᱟᱦᱟᱱᱮ ᱫᱤᱯᱤᱞ ᱠᱮᱫᱟ ᱟᱨ ᱩᱱᱤ ᱦᱟᱲᱟᱢ ᱥᱚᱸᱜᱮ ᱩᱱᱤᱭᱟᱜ ᱚᱲᱟᱜ ᱮ ᱪᱟᱞᱟᱣ ᱮᱱᱟ᱾ ᱟᱫᱚ ᱚᱸᱰᱮ ᱫᱚᱦᱚ, ᱩᱱᱤᱭᱟᱜ ᱚᱲᱟᱜ ᱨᱮ ᱫᱚᱦᱚ ᱠᱮᱫᱟ ᱥᱟᱦᱟᱱ, ᱟᱨ ᱩᱱᱤ ᱦᱟᱲᱟᱢ ᱫᱚ ᱢᱤᱫᱴᱮᱡ ᱢᱟᱱᱠᱚᱣᱟᱭ ᱮᱢᱟ ᱫᱮᱭᱟ᱾ ᱢᱮᱛᱟ ᱫᱮᱭᱟᱭ, "ᱱᱤᱭᱟᱹ ᱢᱟᱱᱠᱚᱣᱟ, ᱵᱤᱨ ᱛᱮ ᱪᱟᱞᱟᱜ ᱢᱮ᱾ ᱚᱱᱟ ᱵᱤᱨ ᱨᱮ ᱪᱟᱞᱟᱣ ᱠᱟᱛᱮ ᱯᱮᱭᱟ ᱞᱟᱹᱴᱩ ᱞᱟᱹᱴᱩ ᱛᱟᱞᱮ ᱫᱟᱨᱮᱢ ᱧᱮᱞ ᱧᱟᱢᱟ᱾ ᱟᱨ ᱚᱱᱟ ᱫᱟᱨᱮ ᱛᱟᱭᱚᱢ ᱨᱮ ᱢᱤᱫᱴᱮᱡ ᱟᱹᱰᱤ ᱢᱟᱨᱟᱝ ᱫᱷᱤᱨᱤ ᱢᱮᱱᱟᱜᱼᱟ᱾ ᱚᱱᱟ ᱫᱷᱤᱨᱤ ᱨᱮ ᱡᱩᱫᱤ ᱢᱚᱡᱽ ᱛᱮᱢ ᱧᱮᱞ ᱞᱮᱠᱷᱟᱡ, ᱢᱤᱫ ᱠᱚᱱᱟ ᱨᱮ ᱚᱱᱟ ᱫᱷᱤᱨᱤ ᱨᱮ ᱫᱩᱣᱟᱹᱨ ᱢᱮᱱᱟᱜᱼᱟ᱾ ᱚᱱᱟ ᱫᱩᱣᱟᱹᱨ ᱛᱮᱢ ᱵᱚᱞᱚᱜᱼᱟ ᱟᱨ ᱚᱸᱰᱮ ᱯᱮᱭᱟ ᱵᱟᱣᱲᱟᱢ ᱧᱮᱞ ᱧᱟᱢ ᱠᱚᱣᱟ᱾ ᱩᱱᱠᱩ ᱵᱟᱣᱲᱟ ᱫᱚ ᱱᱤᱭᱟᱹ ᱢᱟᱱᱠᱚ ᱫᱚ ᱟᱹᱰᱤ ᱟᱸᱴ ᱠᱚ ᱠᱩᱥᱤᱭᱟᱜᱼᱟ᱾ ᱟᱫᱚ ᱩᱱᱤ ᱫᱚ ᱚᱱᱟ ᱤᱭᱟᱹᱛᱮ ᱠᱷᱟᱹᱞᱤ ᱡᱟᱦᱟᱸ ᱞᱮᱠᱟ ᱛᱮᱜᱮ ᱚᱱᱟ ᱦᱟᱛᱟᱣ ᱩᱱᱠᱩ ᱠᱚ ᱪᱮᱥᱴᱟᱭᱟ᱾ ᱟᱫᱚ ᱩᱱᱠᱩ ᱫᱚ ᱡᱟᱦᱟᱱᱟᱜ ᱫᱚ ᱟᱞᱚᱢ ᱠᱚᱭ ᱠᱚᱣᱟ, ᱴᱟᱠᱟ ᱯᱚᱭᱥᱟ ᱫᱚ ᱟᱞᱚᱢ ᱠᱚᱭ ᱠᱚᱣᱟ, ᱠᱷᱟᱹᱞᱤ ᱟᱢ ᱫᱚᱢ ᱢᱮᱛᱟᱣ ᱠᱚᱣᱟ, ᱠᱷᱟᱹᱞᱤ ᱟᱯᱮ ᱫᱚ ᱟᱯᱮᱭᱟᱜ ᱫᱷᱤᱨᱤ ᱨᱮᱭᱟᱜ ᱤᱭᱟᱹ ᱡᱟᱱᱛᱤ ᱤᱢᱟᱹᱧ ᱯᱮ᱾ ᱟᱫᱚ ᱩᱱᱤ ᱫᱚ ᱚᱱᱟ ᱥᱟᱵ ᱠᱟᱛᱮ ᱟᱨ ᱩᱱᱤ ᱫᱚᱭ ᱢᱚᱸᱰᱷᱟᱭᱮᱱᱟ ᱵᱤᱨ ᱛᱮ᱾ ᱵᱤᱨ ᱨᱮ ᱪᱟᱞᱟᱣ ᱠᱟᱛᱮ ᱩᱱᱤ ᱫᱚᱭ ᱧᱮᱞ ᱠᱮᱫᱟ ᱚᱱᱟ ᱫᱟᱨᱮ, ᱯᱮᱭᱟ ᱛᱟᱞᱮ ᱫᱟᱨᱮ ᱢᱮᱱᱟᱜᱼᱟ᱾ ᱟᱫᱚ ᱤᱱᱟᱹ ᱯᱚᱨ ᱚᱱᱟ ᱫᱷᱤᱨᱤ ᱛᱟᱭᱚᱢ ᱨᱮ ᱧᱮᱞ ᱠᱮᱫᱟ, ᱤᱭᱟᱹ, ᱫᱟᱨᱮ ᱛᱟᱭᱚᱢ ᱨᱮ ᱧᱮᱞ ᱠᱮᱫᱟ ᱢᱤᱫᱴᱮᱡ ᱟᱹᱰᱤ ᱢᱟᱨᱟᱝ ᱫᱷᱤᱨᱤ ᱢᱮᱱᱟᱜᱼᱟ᱾ ᱟᱫᱚ ᱩᱱᱤ ᱫᱚ ᱚᱱᱟ ᱥᱮᱸᱫᱽᱨᱟᱭ ᱞᱟᱜᱟᱣ ᱚᱱᱟ ᱫᱩᱣᱟᱹᱨ, ᱟᱫᱚ ᱚᱱᱟ ᱫᱩᱣᱟᱹᱨ ᱦᱚᱸᱭ ᱧᱮᱞ ᱧᱟᱢ ᱠᱮᱫᱟ᱾ ᱟᱫᱚ ᱩᱱᱤ ᱫᱚ ᱚᱱᱟ ᱫᱩᱣᱟᱹᱨ ᱨᱮ ᱵᱚᱞᱚᱭᱮᱱᱟ, ᱚᱱᱟ ᱫᱷᱤᱨᱤ ᱵᱷᱤᱛᱨᱤ ᱨᱮ ᱫᱩᱣᱟᱹᱨ, ᱚᱲᱟᱜ ᱢᱮᱱᱟᱜ ᱠᱟᱫᱟ᱾ ᱟᱫᱚ ᱛᱟᱭᱚᱢ ᱛᱮ ᱚᱸᱰᱮ ᱯᱮᱭᱟ ᱵᱟᱣᱲᱟ ᱢᱮᱱᱟᱜ ᱟᱠᱟᱫ ᱠᱚᱣᱟ᱾ ᱟᱫᱚ ᱩᱱᱠᱩ ᱫᱚᱠᱚ ᱢᱤᱫᱴᱮᱡ ᱮ ᱧᱮᱞ ᱠᱮᱫᱟ, ᱟᱨᱮ, ᱩᱱᱤᱭᱟᱜ ᱛᱤ ᱨᱮᱢᱟ ᱢᱟᱱᱠᱚᱣᱟ ᱢᱮᱱᱟᱜ ᱟᱠᱟᱫ᱾ ᱟᱫᱚ ᱩᱱᱤ ᱵᱟᱣᱲᱟᱭ ᱢᱮᱱ ᱠᱮᱫᱟ, ᱟᱨᱮ, ᱚᱱᱟ ᱢᱟᱱᱠᱚᱣᱟ ᱤᱧ ᱤᱢᱟᱹᱧ ᱢᱮ, ᱚᱱᱟ ᱵᱚᱫᱚᱞ ᱛᱮ ᱟᱢ ᱪᱮᱫ ᱮᱢ ᱠᱷᱚᱡᱚᱜᱼᱟ ᱚᱱᱟᱜᱤᱧ ᱮᱢᱟᱢᱟ᱾ ᱟᱫᱚ ᱩᱱᱤ ᱠᱟᱹᱴᱤᱡ ᱵᱚᱭᱦᱟ ᱫᱚᱭ ᱢᱮᱱ ᱠᱮᱫᱟ, ᱟᱢ ᱫᱚ ᱠᱷᱟᱹᱞᱤ, ᱟᱯᱮ ᱫᱚ ᱤᱧ ᱫᱚ ᱠᱷᱟᱹᱞᱤ ᱫᱷᱤᱨᱤ ᱨᱮᱭᱟᱜ ᱡᱟᱱᱛᱤ ᱤᱢᱟᱹᱧ ᱯᱮ᱾ ᱟᱫᱚ ᱩᱱᱤ ᱠᱚ ᱚᱱᱟ ᱫᱷᱤᱨᱤ ᱨᱮᱭᱟᱜ ᱡᱟᱱᱛᱤ ᱠᱚ ᱮᱢᱟ ᱫᱮᱭᱟ᱾ ᱟᱨ ᱡᱚᱠᱷᱚᱱ ᱩᱱᱤ ᱫᱚᱭ ᱫᱤᱯᱤᱞ ᱠᱮᱫᱟ, ᱟᱨ ᱚᱱᱟ ᱡᱟᱱᱛᱤ ᱫᱤᱭᱮ ᱫᱚ ᱪᱟᱞᱟᱜ ᱠᱟᱱ ᱛᱟᱦᱮᱸ ᱠᱟᱱᱟ᱾ ᱟᱫᱚ ᱤᱱᱟᱹ ᱠᱷᱚᱡ ᱜᱮ ᱢᱤᱫᱴᱮᱡ ᱵᱟᱣᱲᱟᱭ ᱢᱮᱱ ᱠᱮᱫᱟ, ᱱᱤᱭᱟᱹ ᱫᱚ ᱡᱮᱢᱚᱱ ᱛᱮᱢᱚᱱ ᱡᱟᱱᱛᱤ ᱫᱚ ᱵᱟᱝ ᱠᱟᱱᱟ, ᱟᱢ ᱱᱤᱭᱟᱹ ᱟᱹᱪᱩᱨ ᱠᱟᱛᱮ ᱪᱮᱫ ᱮᱢ ᱠᱷᱚᱡᱚᱜᱼᱟ, ᱚᱱᱟᱜᱮ ᱚᱱᱟ ᱡᱟᱱᱛᱤ ᱠᱷᱚᱡ ᱩᱰᱩᱝᱚᱜᱼᱟ᱾ ᱟᱨ ᱟᱢᱟᱜ ᱚᱱᱟ ᱦᱟᱛᱟᱣ ᱨᱮ ᱤᱭᱟᱹ ᱯᱮᱨᱮᱡ ᱪᱟᱵᱟ ᱞᱮᱱᱠᱷᱟᱡ, ᱛᱟᱭᱚᱢ ᱛᱮ ᱟᱢ ᱫᱚ ᱟᱨᱟᱜ ᱠᱤᱪᱨᱤᱡ ᱛᱮᱢ ᱯᱚᱴᱚᱢᱚᱜᱼᱟ ᱚᱱᱟ ᱡᱟᱱᱛᱤ, ᱟᱨ ᱚᱱᱟ ᱥᱟᱢᱟᱱ, ᱚᱱᱟ ᱡᱤᱱᱤᱥ ᱩᱰᱩᱝᱚᱜ ᱵᱚᱱᱫᱚᱜᱼᱟ᱾ ᱟᱫᱚ ᱩᱱᱤ ᱫᱚ ᱚᱱᱟ ᱫᱤᱯᱤᱞ ᱠᱟᱛᱮ ᱚᱲᱟᱜ ᱮ ᱪᱟᱞᱟᱣ ᱮᱱᱟ᱾ ᱚᱲᱟᱜ ᱮ ᱪᱟᱞᱟᱣ ᱮᱱ ᱠᱷᱟᱡ ᱟᱡ ᱨᱮᱱ ᱜᱤᱫᱽᱨᱟᱹ ᱟᱨ ᱟᱭᱳ ᱨᱮᱸᱜᱮᱡ ᱛᱮᱠᱚ ᱛᱟᱦᱮᱸ ᱠᱟᱱᱟ᱾ ᱟᱫᱚ ᱩᱱᱤ ᱚᱸᱰᱮᱭ ᱢᱮᱱ ᱠᱮᱫᱟ, ᱱᱚᱰᱮ ᱢᱤᱫᱴᱮᱡ ᱠᱤᱪᱨᱤᱡ ᱟᱴᱮᱫ ᱢᱮ᱾ ᱟᱫᱚ ᱩᱱᱤ ᱫᱚ ᱟᱡ ᱵᱟᱹᱦᱩ ᱫᱚ ᱚᱸᱰᱮ ᱠᱤᱪᱨᱤᱡ ᱟᱴᱮᱫ ᱠᱮᱫᱟ ᱟᱨ ᱚᱱᱟ ᱪᱮᱛᱟᱱ ᱨᱮ ᱚᱱᱟ ᱡᱟᱱᱛᱤᱭ ᱫᱚᱦᱚ ᱠᱮᱫᱟ᱾ ᱟᱨ ᱛᱟᱭᱚᱢ ᱛᱮ ᱫᱩᱲᱩᱵ ᱮᱱᱟᱭ ᱟᱨᱮ ᱟᱹᱪᱩᱨ ᱠᱮᱫᱟ ᱚᱱᱟ ᱡᱟᱱᱛᱤ ᱟᱨᱮ ᱢᱮᱱ ᱠᱮᱫᱟ, ᱡᱟᱱᱛᱤ, ᱡᱟᱱᱛᱤ, ᱪᱟᱣᱞᱮ ᱩᱰᱩᱠᱚᱜ ᱢᱟ᱾ ᱟᱨ ᱪᱟᱣᱞᱮ ᱩᱰᱩᱠᱚᱜ ᱞᱟᱜᱟᱣ ᱮᱱᱟ, ᱟᱭᱢᱟ ᱪᱟᱣᱞᱮ ᱩᱰᱩᱠ ᱮᱱᱟ᱾ ᱟᱨ ᱛᱟᱭᱚᱢ ᱛᱮ ᱩᱱᱤ ᱫᱚ ᱚᱱᱟ ᱟᱨᱟᱜ ᱠᱤᱪᱨᱤᱡ ᱛᱮᱭ ᱯᱚᱴᱚᱢ ᱠᱮᱫᱟ ᱡᱟᱱᱛᱤ, ᱟᱨ ᱚᱱᱟ ᱪᱟᱣᱞᱮ ᱩᱰᱩᱠᱚᱜ ᱵᱚᱱᱫᱚᱭᱮᱱᱟ᱾ ᱤᱱᱟᱹ ᱯᱚᱨ ᱟᱨ ᱤᱭᱟᱹ ᱠᱮᱫᱟ, ᱟᱨᱦᱚᱸᱭ ᱟᱹᱪᱩᱨ ᱠᱮᱫᱟ, ᱟᱨ ᱢᱮᱱ ᱠᱮᱫᱟ, "ᱡᱟᱱᱛᱤ ᱡᱟᱱᱛᱤ, ᱫᱟᱹᱞ ᱩᱰᱩᱝᱚᱜ ᱢᱟ᱾" ᱫᱟᱹᱞ ᱩᱰᱩᱝ ᱮᱱᱟ, ᱚᱱᱟ ᱫᱟᱹᱞ ᱦᱚᱸ ᱟᱭᱢᱟ ᱩᱰᱩᱝ ᱮᱱᱟ᱾ ᱟᱨ ᱚᱱᱟ ᱤᱭᱟᱹ ᱨᱮ ᱟᱨᱟᱜ ᱠᱤᱪᱨᱤᱡ ᱛᱮ ᱯᱚᱴᱚᱢ ᱠᱮᱫᱟ, ᱫᱟᱠᱟ ᱠᱮᱫᱟ ᱠᱚ, ᱩᱛᱩ ᱠᱮᱫᱟ ᱠᱚ, ᱟᱨ ᱡᱚᱢ ᱠᱟᱛᱮ ᱧᱤᱫᱟᱹ ᱠᱚ ᱜᱤᱛᱤᱡ ᱮᱱᱟ᱾ ᱟᱫᱚ ᱫᱚᱥᱟᱨ ᱫᱤᱱ ᱫᱚ ᱩᱱᱤ ᱫᱚ ᱪᱮᱫ ᱮ ᱪᱤᱠᱟᱹ ᱠᱮᱫᱟ? ᱥᱟᱜᱟᱲ ᱛᱮ ᱥᱟᱱᱟᱢ ᱤᱭᱟᱹ ᱠᱚᱭ ᱤᱭᱟᱹ ᱠᱮᱫᱟ ᱟᱨ ᱵᱟᱡᱟᱨ ᱮ ᱤᱫᱤ ᱠᱮᱫᱟ, ᱟᱹᱠᱷᱨᱤᱧ ᱟᱹᱜᱩ ᱠᱮᱫᱟᱭ᱾ ᱟᱨᱦᱚᱸ ᱚᱱᱟ ᱦᱮᱡ ᱠᱟᱛᱮ ᱩᱱᱤ ᱫᱚ ᱚᱱᱠᱟ ᱜᱮ ᱤᱭᱟᱹ ᱠᱮᱫᱟ᱾ ᱟᱨ ᱚᱱᱟ ᱠᱚᱛᱮ ᱟᱭᱢᱟ ᱫᱟᱹᱞ, ᱜᱩᱦᱩᱢ, ᱥᱩᱱᱩᱢ, ᱟᱭᱢᱟ ᱚᱱᱠᱟᱭ ᱤᱭᱟᱹ ᱠᱮᱫᱟ᱾ ᱟᱨ ᱚᱱᱠᱟ ᱜᱮ ᱩᱱᱤ ᱫᱚ ᱵᱟᱡᱟᱨ ᱨᱮ ᱟᱹᱠᱷᱨᱤᱧ ᱟᱹᱜᱩᱭᱟ᱾ ᱫᱤᱱᱟᱹᱢ ᱜᱮ ᱚᱱᱠᱟᱭ ᱥᱟᱜᱟᱲ ᱛᱮ ᱤᱫᱤᱭᱟ ᱟᱨ ᱟᱹᱜᱩᱭᱟ, ᱟᱹᱠᱷᱨᱤᱧ ᱟᱹᱜᱩᱭᱟ᱾ ᱟᱨ ᱤᱱᱟᱹ ᱛᱮᱜᱮ ᱩᱱᱤ ᱫᱚ ᱛᱷᱚᱲᱟ ᱫᱤᱱ ᱛᱮᱜᱮ ᱩᱱᱤ ᱫᱚ ᱠᱤᱥᱟᱹᱬ ᱮᱱᱟᱭ᱾ ᱛᱚ ᱟᱡ ᱫᱟᱫᱟ ᱩᱱᱤᱭᱟᱜ ᱠᱤᱥᱟᱹᱬ ᱧᱮᱞᱛᱮ ᱩᱱᱤ ᱫᱚ ᱦᱤᱝᱥᱟᱹᱭ ᱞᱟᱜᱟᱣ ᱮᱱᱟ᱾ ᱟᱫᱚ ᱠᱟᱛᱷᱟ, ᱛᱷᱚᱲᱟ ᱫᱤᱱ ᱯᱮ ᱞᱟᱦᱟ ᱛᱚ ᱩᱱᱤ ᱫᱚ ᱨᱮᱸᱜᱮᱡ ᱛᱮᱭ ᱜᱩᱡᱩᱜ ᱠᱟᱱ ᱛᱟᱦᱮᱱᱟ, ᱱᱤᱛᱚᱜ ᱩᱱᱤᱭᱟᱜ ᱛᱤᱨᱮ ᱪᱮᱫ ᱮ ᱧᱟᱢ ᱠᱮᱫᱟ, ᱚᱱᱟᱛᱮ ᱩᱱᱤ ᱚᱱᱠᱟᱭ ᱠᱤᱥᱟᱹᱬ ᱮᱱᱟ᱾ ᱟᱫᱚ ᱛᱟᱭᱚᱢ ᱛᱮ ᱩᱱᱤ ᱫᱚ ᱤᱭᱟᱹ ᱠᱮᱫᱟ, ᱢᱤᱫ ᱫᱤᱱ ᱧᱤᱫᱟᱹ ᱫᱚᱭ ᱩᱱᱤᱭᱟᱜ ᱤᱭᱟᱹ ᱨᱮ, ᱚᱲᱟᱜ ᱨᱮ ᱪᱩᱠᱩᱭᱮᱱᱟ᱾ ᱟᱫᱚᱭ ᱧᱮᱞ ᱠᱮᱫᱮᱭᱟ ᱚᱱᱠᱟ ᱚᱱᱠᱟᱭ ᱩᱰᱩᱝ ᱫᱟ ᱪᱟᱣᱞᱮ, ᱜᱩᱦᱩᱢ ᱥᱟᱱᱟᱢ᱾ ᱩᱱᱤ ᱫᱚ ᱪᱮᱫ ᱠᱮᱫᱟ? ᱟᱫᱚ ᱫᱚᱥᱟᱨ ᱫᱤᱱ ᱩᱱᱤ ᱟᱡ ᱵᱚᱭᱦᱟ ᱫᱚ ᱵᱟᱡᱟᱨ ᱮ ᱪᱟᱞᱟᱣ ᱮᱱᱟ᱾ ᱩᱱᱤ ᱫᱚ ᱩᱱᱤ ᱚᱲᱟᱜ ᱨᱮ ᱥᱮᱱ ᱠᱟᱛᱮ ᱞᱟᱹᱴᱩ ᱵᱚᱭᱦᱟ ᱫᱚ ᱚᱱᱟ ᱡᱟᱹᱱᱛᱤᱭ ᱠᱩᱢᱵᱽᱲᱩ ᱠᱮᱫᱟ᱾ ᱠᱩᱢᱵᱽᱲᱩ ᱠᱮᱫᱟᱭ ᱟᱨᱮ ᱫᱟᱹᱲ ᱠᱮᱫᱟ᱾ ᱟᱫᱚ ᱚᱲᱟᱜ ᱨᱮ ᱥᱮᱱ ᱠᱟᱛᱮ ᱟᱡ ᱨᱮᱱ ᱟᱭᱳ ᱟᱨ ᱜᱤᱫᱽᱨᱟᱹ ᱩᱱᱠᱩ ᱞᱮ ᱤᱭᱟᱹ ᱠᱟᱛᱮ ᱩᱱᱤ ᱫᱚ ᱦᱩᱫᱤᱥ ᱠᱮᱫᱟᱭ, ᱟᱹᱰᱤ ᱡᱷᱟᱹᱞ ᱫᱤᱥᱚᱢᱤᱧ ᱪᱟᱞᱟᱜᱼᱟ ᱟᱨ ᱚᱸᱰᱮ ᱞᱮ ᱛᱟᱦᱮᱱᱟ᱾ ᱟᱫᱚ ᱩᱱᱤ ᱫᱚ ᱚᱱᱟ ᱡᱟᱱᱛᱤ ᱫᱤᱯᱤᱞ ᱠᱟᱛᱮ ᱟᱹᱰᱤ ᱢᱟᱨᱟᱝ, ᱟᱹᱰᱤ ᱡᱷᱟᱹᱞ ᱫᱤᱥᱚᱢᱮ ᱪᱟᱞᱟᱜ ᱮ ᱤᱭᱟᱹ ᱠᱮᱫᱟ᱾ ᱟᱫᱚ ᱛᱟᱭᱚᱢ ᱛᱮ ᱚᱱᱟ ᱚᱸᱰᱮ ᱪᱟᱞᱟᱣ ᱮᱱᱟ, ᱢᱤᱫᱴᱮᱡ ᱥᱚᱢᱩᱫᱨᱚ ᱢᱮᱱᱟᱜᱼᱟ᱾ ᱪᱟᱞᱟᱣ ᱮᱱᱟ ᱠᱚ ᱥᱚᱢᱩᱫᱨᱚ ᱨᱮ᱾ ᱟᱫᱚ ᱩᱱᱤ ᱞᱟᱹᱴᱩ ᱵᱚᱭᱦᱟ ᱫᱚ ᱢᱤᱫᱴᱮᱡ ᱞᱟᱹᱣᱠᱟᱹᱭ ᱦᱟᱛᱟᱣ ᱠᱮᱫᱟ᱾ ᱞᱟᱹᱣᱠᱟᱹ ᱦᱟᱛᱟᱣ ᱠᱟᱛᱮ ᱚᱱᱟ ᱞᱟᱹᱣᱠᱟᱹ ᱨᱮᱠᱚ ᱫᱮᱡ ᱮᱱᱟ᱾ ᱟᱨ ᱛᱟᱭᱚᱢ ᱛᱮ ᱟᱫᱚ ᱚᱱᱟ ᱨᱮ ᱠᱤᱪᱷᱩ, ᱟᱫᱚ ᱥᱚᱢᱩᱫᱨᱚ ᱛᱟᱞᱟ ᱨᱮᱠᱚ ᱛᱤᱭᱟᱹᱜ ᱠᱮᱫᱟ᱾ ᱟᱫᱚ ᱩᱱᱤ ᱟᱭᱳ ᱫᱚ ᱟᱡ ᱵᱟᱹᱦᱩ ᱫᱚᱭ ᱠᱩᱞᱤᱭᱮᱫᱮ ᱠᱟᱱᱟ, "ᱱᱤᱭᱟᱹ ᱡᱟᱹᱱᱛᱤ ᱤᱫᱤ ᱠᱟᱛᱮ ᱚᱠᱟ ᱛᱮᱵᱚᱱ ᱪᱟᱞᱟᱜᱼᱟ ᱟᱵᱚ ᱫᱚ? ᱪᱮᱫ ᱵᱚᱱ ᱡᱚᱢᱟ?" ᱟᱫᱚ ᱩᱱᱤ ᱫᱚ ᱩᱱᱤᱭᱟᱜ ᱠᱩᱞᱤ ᱩᱛᱛᱚᱨ ᱮᱢ ᱞᱟᱹᱜᱤᱫ ᱩᱱᱤ ᱫᱚ ᱚᱱᱟ ᱡᱟᱹᱱᱛᱤ ᱟᱹᱪᱩᱨ ᱠᱮᱫᱟ ᱟᱨᱮ ᱢᱮᱱ ᱠᱮᱫᱟ, "ᱡᱟᱹᱱᱛᱤ, ᱡᱟᱹᱱᱛᱤ, ᱵᱩᱞᱩᱝ ᱩᱰᱩᱝᱚᱜ ᱢᱟ᱾" ᱟᱫᱚ ᱵᱩᱞᱩᱝ ᱩᱰᱩᱝᱚᱜ ᱞᱟᱜᱟᱣ ᱮᱱᱟ᱾ ᱟᱨ ᱚᱠᱚᱭ ᱫᱚ ᱞᱟᱹᱣᱠᱟᱹ ᱨᱮ ᱢᱮᱱᱟᱜ ᱠᱚᱣᱟ, ᱵᱩᱞᱩᱝ ᱩᱰᱩᱝᱚᱜ ᱞᱟᱜᱟᱣ ᱮᱱ ᱠᱷᱟᱱ ᱟᱭᱢᱟ ᱵᱩᱞᱩᱝ ᱩᱰᱩᱝ ᱮᱱᱟ᱾ ᱟᱨ ᱛᱟᱭᱚᱢ ᱛᱮ ᱚᱱᱟ ᱞᱟᱹᱣᱠᱟᱹ ᱫᱚ ᱩᱱᱩᱢᱚᱜ ᱞᱟᱜᱟᱣ ᱮᱱᱟ᱾ ᱠᱤᱱᱛᱩ ᱩᱱᱤ ᱞᱟᱹᱴᱩ ᱵᱚᱭᱦᱟ ᱫᱚ ᱵᱟᱭ ᱵᱟᱲᱟᱭ ᱠᱟᱱ ᱛᱟᱦᱮᱱᱟ ᱪᱤᱠᱟᱹᱛᱮ ᱱᱤᱭᱟᱹ ᱡᱟᱹᱱᱛᱤᱧ ᱵᱚᱱᱫᱚᱭᱟ ᱢᱮᱱᱛᱮ᱾ ᱤᱱᱠᱟ ᱤᱱᱠᱟ ᱛᱮᱜᱮ ᱚᱱᱟ ᱤᱭᱟᱹᱨᱮ ᱯᱮᱨᱮᱡ ᱪᱟᱵᱟᱭᱮᱱᱟ, ᱞᱟᱹᱣᱠᱟᱹ ᱩᱱᱩᱢᱚᱜ ᱞᱟᱜᱟᱣᱱᱟ, ᱩᱱᱩᱢ ᱪᱟᱵᱟᱭᱮᱱᱟ᱾ ᱛᱟᱭᱚᱢ ᱛᱮ ᱩᱱᱠᱩ ᱫᱚ ᱚᱸᱰᱮ ᱠᱚ ᱩᱱᱩᱢ ᱜᱚᱡ ᱪᱟᱵᱟᱭᱮᱱᱟ᱾ ᱟᱫᱚ ᱛᱟᱭᱚᱢ ᱛᱮ ᱩᱱᱤ ᱫᱚ ᱤᱭᱟᱹ ᱠᱮᱫᱟ, ᱟᱫᱚ ᱩᱱᱤ ᱢᱟ ᱚᱱᱟ ᱨᱮᱭᱟᱜ ᱵᱚᱱᱫᱚ ᱨᱮᱭᱟᱜ ᱩᱯᱟᱹᱭ ᱢᱟ ᱵᱟᱭ ᱵᱟᱲᱟᱭ ᱠᱟᱱ ᱛᱟᱦᱮᱸᱫ᱾ ᱢᱟ ᱛᱟᱦᱚᱞᱮ ᱱᱤᱭᱟᱹ ᱨᱮᱭᱟᱜ ᱚᱡᱮ ᱫᱚ ᱦᱩᱭᱩᱜ ᱠᱟᱱᱟ ᱞᱟᱞᱚᱪ ᱛᱤᱱᱟᱹᱜ ᱤᱭᱟᱹᱜ ᱠᱟᱱᱟ᱾ ᱢᱟ ᱛᱟᱦᱚᱞᱮ ᱡᱚᱦᱟᱨ᱾